ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱮᱫ ᱟᱹᱧ ᱱᱟᱯᱟᱭ ᱨᱮᱯᱮ ᱛᱟᱦᱮᱱᱟ, ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱛᱚ ᱛᱮᱦᱮᱧ ᱫᱚ ᱛᱟᱵᱚᱱ ᱱᱟᱜ ᱟᱞᱮ ᱟᱹᱛᱩ ᱫᱚ ᱢᱟᱜᱽ ᱞᱮ ᱵᱚᱸᱜᱟᱭᱮᱫᱼᱟ, ᱢᱟᱱᱮ ᱡᱮ ᱡᱟᱦᱮᱨ ᱨᱮᱢᱟ ᱵᱟᱠᱚ ᱵᱚᱸᱜᱟᱭᱟ ᱛᱟᱵᱚᱱ, ᱚᱱᱟ ᱨᱮᱱᱟᱜ ᱵᱟᱦᱨᱮ ᱨᱮᱜᱮ ᱠᱚ ᱵᱚᱸᱜᱟᱭᱟ᱾ ᱛᱚ ᱢᱟᱜᱽ ᱵᱚᱸᱜᱟ ᱦᱩᱭᱩᱜ ᱠᱟᱱᱟ᱾ ᱛᱚ ᱟᱨ ᱱᱤᱛᱚᱜ ᱞᱤᱧ ᱚᱰᱚᱠ ᱠᱟᱱᱟ ᱛᱟᱵᱚᱱ, ᱡᱟᱦᱮᱨ ᱢᱟᱲᱟᱝ ᱪᱟᱞᱟᱣ ᱮᱱᱟ ᱛᱟᱵᱚᱱ, ᱚᱸᱰᱮ ᱵᱚᱸᱜᱟ ᱵᱩᱨᱩ ᱠᱚ ᱪᱷᱤᱸᱰᱟᱹᱣ ᱵᱟᱲᱟ ᱠᱟᱛᱮᱫ ᱱᱟᱥᱮᱱᱟᱜ ᱵᱩᱰᱤ ᱵᱟᱠᱷᱨᱟ ᱛᱟᱵᱚᱱ, ᱢᱟᱱᱮ ᱤᱧ ᱠᱷᱚᱱ ᱦᱩᱰᱤᱧ ᱵᱟᱠᱷᱨᱟ ᱨᱮᱱᱟᱜ ᱯᱟᱥᱵᱩᱠ ᱠᱷᱩᱞᱟᱹᱣ ᱢᱮᱱᱟᱜᱼᱟ ᱛᱟᱵᱚᱱ᱾ ᱟᱫᱚ ᱥᱚᱨᱵᱚᱲᱟ ᱵᱮᱝᱠ ᱨᱮᱧ ᱪᱟᱞᱟᱣ ᱧᱚᱜ ᱠᱟᱱᱟ, ᱪᱮᱫ ᱞᱮᱠᱟ ᱜᱟᱱᱚᱜ ᱠᱟᱱᱟ ᱪᱮ ᱵᱟᱝ᱾ ᱟᱨ ᱵᱤᱡᱮᱛᱟᱲᱟ ᱵᱮᱝᱠ ᱨᱮ ᱯᱟᱥᱵᱩᱠ ᱛᱟᱦᱮᱸ ᱛᱟᱵᱚᱱ, ᱛᱚ ᱚᱱᱟ ᱢᱟ ᱱᱟᱜ᱾ ᱟᱨ ᱛᱟᱵᱚᱱ ᱵᱮᱝᱠ ᱠᱟᱹᱢᱤ ᱦᱚᱸ ᱦᱩᱭᱱᱟ ᱛᱟᱵᱚᱱ, ᱡᱷᱩᱞᱟᱹ ᱠᱚᱞᱤᱧ ᱥᱟᱵ ᱟᱠᱟᱫᱼᱟ᱾ ᱛᱚᱵᱮ ᱵᱩᱰᱤ, ᱦᱩᱭᱱᱟ ᱪᱮ ᱵᱟᱝ ᱦᱩᱰᱤᱧ? ᱦᱩᱭᱱᱟ ᱛᱚ? ᱟᱨ ᱥᱚᱠᱛᱚ ᱰᱷᱮᱨ ᱯᱚᱭᱥᱟ ᱫᱚᱦᱚᱭ ᱢᱮ, ᱦᱳᱭ᱾ ᱟᱨ ᱵᱮᱝᱠ ᱫᱚ ᱛᱟᱵᱚᱱ ᱱᱚᱜᱼᱚᱭ ᱱᱚᱣᱟ ᱛᱟᱞᱮ ᱟᱞᱮᱭᱟᱜ ᱫᱚ ᱳᱰᱤᱥᱟ ᱜᱨᱟᱢᱚ ᱵᱮᱝᱠ, ᱱᱚᱣᱟ ᱥᱩᱨ ᱨᱮᱭᱟᱜ ᱫᱚ, ᱟᱨ ᱮᱴᱟᱜ ᱵᱮᱝᱠ ᱠᱚ ᱵᱟᱹᱱᱩᱜᱼᱟ ᱛᱟᱵᱚᱱ᱾ ᱱᱚᱰᱮ ᱫᱮᱠᱷᱟᱣ ᱧᱚᱜ ᱯᱮᱭᱟ, ᱱᱚᱰᱮ ᱦᱩᱭᱩᱜ ᱠᱟᱱᱟ ᱥᱚᱨᱜᱚᱲᱟ ᱵᱮᱝᱠ ᱛᱟᱵᱚᱱ᱾ ᱟᱨ ᱱᱚᱰᱮ ᱦᱩᱰᱤᱧ ᱦᱩᱰᱤᱧ ᱵᱮᱝᱠ ᱜᱮ ᱛᱟᱵᱚᱱ᱾ ᱟᱨ ᱱᱚᱰᱮ ᱢᱟᱱᱮ ᱯᱮᱭᱟ ᱯᱩᱱᱭᱟᱹ ᱯᱚᱧᱪᱟᱭᱮᱛ ᱨᱮᱭᱟᱜ ᱵᱮᱝᱠ ᱠᱟᱱᱟ ᱛᱟᱵᱚᱱ ᱱᱚᱰᱮ ᱫᱚ, ᱟᱨ ᱪᱮᱫ ᱵᱮᱝᱠ ᱦᱚᱸ ᱵᱟᱹᱱᱩᱜᱼᱟ ᱛᱟᱞᱮ᱾ ᱟᱨ ᱱᱚᱰᱮ ᱜᱮ ᱜᱨᱟᱢ ᱯᱚᱧᱪᱟᱭᱮᱛ ᱛᱟᱵᱚᱱ, ᱱᱚᱰᱮ ᱜᱮ ᱵᱮᱝᱠ᱾ ᱟᱨ ᱱᱚᱛᱮ ᱨᱮ ᱦᱩᱭᱩᱜ ᱠᱟᱱᱟ ᱯᱚᱥᱩ ᱰᱟᱠᱛᱚᱨ ᱠᱷᱟᱱᱟ ᱛᱟᱵᱚᱱ, ᱱᱮ ᱦᱩᱰᱤᱧ ᱦᱩᱰᱤᱧᱟᱜ᱾ ᱟᱨ ᱱᱚᱛᱮ ᱦᱩᱭᱩᱜ ᱠᱟᱱᱟ ᱵᱟᱡᱟᱨ, ᱥᱚᱨᱜᱚᱲᱟ ᱵᱟᱡᱟᱨ᱾ ᱛᱚ ᱴᱷᱤᱠ ᱜᱮᱭᱟ, ᱱᱤᱛᱚᱜ ᱫᱚ ᱱᱟᱜ ᱛᱟᱵᱚᱱ ᱤᱧ ᱥᱮᱴᱮᱨ ᱟᱠᱟᱱᱟ ᱰᱟᱹᱝᱨᱤ ᱜᱩᱯᱤ, ᱢᱟᱱᱮ ᱰᱟᱹᱝᱨᱤ ᱛᱟᱵᱚᱱ ᱠᱚ ᱟᱲᱟᱜ ᱜᱤᱰᱤ ᱟᱠᱟᱱᱟ ᱪᱮ, ᱮᱱᱠᱷᱟᱱ ᱩᱱᱠᱩ ᱯᱟᱱᱛᱮ ᱜᱤᱧ ᱦᱮᱡ ᱟᱠᱟᱱᱟ᱾ ᱚᱱᱟ ᱜᱷᱩᱴᱩ ᱥᱮᱫ ᱠᱚ ᱦᱮᱡ ᱟᱠᱟᱱᱟ ᱛᱟᱵᱚᱱ, ᱟᱨ ᱱᱩᱠᱩ ᱜᱮ ᱱᱟᱜ ᱤᱧ ᱞᱟᱜᱟ ᱤᱫᱤ ᱠᱚᱣᱟ᱾ ᱟᱨ ᱵᱟᱝᱠᱷᱟᱱ ᱛᱟᱵᱚᱱ ᱮᱴᱟᱜ, ᱱᱤᱛᱚᱜ ᱢᱟ ᱱᱟᱜ ᱥᱤᱛᱩᱝ ᱫᱤᱱ ᱠᱟᱱᱟ, ᱡᱩᱫᱤ ᱱᱟᱜ ᱵᱟᱝ ᱞᱟᱜᱟ ᱤᱫᱤ ᱠᱚ ᱠᱷᱟᱱ ᱠᱩᱢᱵᱽᱲᱩ ᱠᱚᱠᱚ ᱟᱹᱰᱤ ᱡᱳᱨ ᱠᱚ ᱠᱩᱢᱵᱽᱲᱩᱭᱮᱫ ᱠᱚᱣᱟ ᱛᱟᱵᱚᱱ᱾ ᱦᱚᱞᱟ ᱥᱟᱛᱮ ᱡᱮ ᱛᱤᱱᱟᱹᱜ ᱠᱚ ᱢᱮᱱᱮᱫᱼᱟ, ᱞᱟᱜᱟ ᱯᱟᱨᱚᱢ ᱠᱮᱫ ᱠᱚᱣᱟ ᱠᱚ, ᱟᱨ ᱟᱫᱷᱟᱱ ᱫᱚ 22ᱴᱤ ᱫᱚᱠᱚ ᱮᱥᱮᱫ ᱫᱟᱨᱟᱢ ᱠᱮᱫ ᱠᱚᱣᱟ ᱛᱟᱵᱚᱱ᱾ ᱚᱱᱟ ᱠᱷᱟᱹᱛᱤᱨ ᱱᱟᱥᱮᱱᱟᱜ ᱵᱟᱝ ᱯᱟᱱᱛᱮ ᱞᱮᱠᱷᱟᱱ ᱦᱚᱸ ᱵᱟᱭ ᱜᱟᱱᱚᱜ ᱠᱟᱱᱟ᱾ ᱴᱷᱤᱠ ᱜᱮᱭᱟ, ᱱᱩᱠᱩ ᱵᱚ ᱞᱟᱜᱟ ᱤᱫᱤ ᱞᱮᱠᱚ ᱜᱮ᱾ ᱟᱨ ᱱᱩᱠᱩ ᱛᱟᱵᱚᱱᱟᱜ ᱞᱟᱜᱟ ᱤᱫᱤᱭᱮᱫ ᱠᱚᱣᱟ ᱰᱟᱹᱝᱨᱤ ᱠᱚᱫᱚ᱾ ᱟᱨ ᱦᱟᱱᱛᱮ ᱨᱮ ᱢᱤᱫ ᱦᱚᱲ ᱪᱟᱞᱟᱣ ᱠᱟᱱᱟ ᱦᱟᱱᱠᱟᱛᱮ ᱛᱟᱵᱚᱱ᱾ ᱟᱨ ᱠᱷᱟᱛᱟᱨᱱᱟᱠ ᱥᱤᱛᱩᱝ ᱠᱟᱱᱟ ᱛᱟᱵᱚᱱ, ᱧᱮᱞ ᱯᱮ ᱪᱮᱫ ᱞᱮᱠᱟ ᱥᱤᱛᱩᱝᱟ, ᱪᱷᱟᱭ ᱪᱷᱟᱭ ᱛᱟᱵᱚᱱ᱾ ᱟᱨ ᱱᱚᱜᱼᱚ ᱱᱚᱣᱟ ᱠᱚᱨᱮ ᱛᱟᱵᱚᱱ ᱧᱮᱞ ᱯᱮ, ᱦᱟᱹᱛᱤ ᱯᱟᱸᱡᱟ, ᱱᱚᱣᱟ ᱫᱚ ᱦᱩᱲᱩ ᱫᱤᱱ ᱨᱮᱭᱟᱜ ᱦᱟᱹᱛᱤ ᱯᱟᱸᱡᱟ ᱠᱟᱱᱟ ᱛᱟᱵᱚᱱ᱾ ᱪᱮᱫ ᱞᱮᱠᱟ ᱠᱚ ᱜᱩᱰ ᱜᱩᱰ ᱞᱟᱜᱼᱟ ᱛᱟᱦᱮᱱ, ᱦᱩᱲᱩ ᱛᱟᱦᱮᱱ ᱡᱚᱦᱚᱜ ᱢᱟ ᱵᱟᱭ ᱫᱷᱚᱨᱟᱜᱼᱟ ᱛᱟᱵᱚᱱ᱾ ᱛᱚ ᱪᱮᱫ ᱞᱮᱠᱟ ᱠᱷᱟᱫᱽ ᱵᱟᱫᱽ ᱞᱟᱜᱼᱟ ᱠᱚ ᱛᱟᱦᱮᱱ, ᱢᱟᱨᱟᱝ ᱢᱟᱨᱟᱝ ᱯᱟᱸᱡᱟ ᱛᱟᱵᱚᱱ ᱜᱚᱴᱟ ᱚᱱᱠᱟᱛᱮ᱾ ᱢᱮᱱ ᱞᱮᱠᱷᱟᱱ ᱛᱟᱵᱚᱱ ᱱᱚᱣᱟ ᱵᱟᱹᱫᱽ ᱫᱚᱠᱚ ᱪᱟᱵᱟ ᱞᱟᱜᱼᱟ ᱯᱩᱨᱟᱹ᱾ ᱴᱷᱤᱠ ᱜᱮᱭᱟ, ᱞᱟᱜᱟ ᱞᱮᱠᱚ ᱜᱮᱵᱚ᱾ ᱪᱚ᱾ ᱜᱷᱩᱨ, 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 ᱜᱷᱩᱨ᱾ ᱪᱚᱞ, ᱪᱚᱞ᱾ ᱪᱚᱞ, ᱪᱚᱞ, ᱚᱲᱟᱜ ᱪᱚᱞᱚ᱾ ᱟᱨᱦᱚᱸ ᱦᱟᱸᱜ ᱛᱟᱦᱞᱮ ᱵᱟᱨᱭᱟ ᱛᱟᱵᱚᱱ ᱢᱮᱱᱟᱜ ᱠᱤᱱᱟ᱾ ᱪᱮᱱ ᱠᱟᱱᱟ ᱠᱤᱱ᱾ ᱛᱤᱱᱟᱹᱜ ᱟᱹᱭᱩᱵᱚᱜᱼᱟ ᱩᱱᱟᱹᱜ ᱠᱚ ᱟᱹᱛᱤᱧᱟ ᱛᱟᱵᱚᱱ᱾ ᱟᱨ ᱞᱟᱡ ᱠᱚᱢᱟ ᱫᱟᱲᱤ ᱫᱟᱝ ᱯᱷᱩᱞᱟᱹᱣ ᱟᱠᱟᱱᱟ, ᱮᱱᱦᱚᱸ ᱵᱟᱠᱚ ᱵᱷᱟᱜᱟᱜ ᱠᱟᱱᱟ ᱡᱚᱢ ᱜᱮ᱾ ᱦᱟᱹᱨ! ᱱᱚᱜᱼᱚ ᱱᱚᱣᱟ ᱛᱟᱵᱚᱱ ᱧᱮᱞ ᱯᱮ, ᱦᱟᱹᱛᱤ ᱯᱟᱸᱡᱟ᱾ ᱯᱩᱨᱟᱹ ᱦᱟᱹᱛᱤ ᱮᱨᱤᱭᱟ ᱠᱟᱱᱟ ᱛᱟᱵᱚᱱ ᱱᱚᱣᱟ ᱫᱚ, ᱜᱷᱩᱴᱩ ᱫᱚ᱾ ᱟᱨ ᱢᱟᱲᱟᱝ ᱯᱮ ᱧᱮᱞ ᱟᱠᱟᱫ ᱜᱮᱭᱟ ᱛᱟᱵᱚᱱ, ᱱᱚᱝᱠᱟ ᱠᱚᱛᱮ ᱜᱮ ᱞᱟᱜᱟ ᱯᱟᱨᱚᱢ ᱵᱟᱲᱟᱭᱮᱫ ᱠᱚᱣᱟ᱾ ᱟᱨ ᱚᱱᱮ ᱚᱱᱟ ᱵᱩᱨᱩ ᱠᱷᱚᱱ ᱱᱚᱜᱼᱚᱭ ᱱᱚᱣᱟ ᱵᱩᱨᱩ ᱛᱟᱵᱚᱱ ᱞᱟᱜᱟ ᱯᱟᱨᱚᱢ ᱠᱚᱣᱟ᱾ ᱟᱨ ᱱᱚᱛᱮ ᱠᱷᱚᱱ ᱠᱚ ᱦᱤᱡᱩᱜ ᱠᱷᱟᱱ ᱥᱤᱫᱷᱟᱹ ᱱᱚᱣᱟ ᱵᱩᱨᱩ᱾ ᱟᱨ ᱛᱟᱞᱟ ᱨᱮᱫᱚ ᱛᱟᱵᱚᱱ ᱱᱚᱜᱼᱚ ᱱᱚᱝᱠᱟ ᱯᱩᱨᱟᱹ ᱜᱷᱩᱴᱩ ᱜᱮᱭᱟ ᱟᱨ ᱯᱩᱨᱟᱹ ᱫᱷᱟᱨᱮ ᱫᱷᱟᱨᱮ ᱫᱚ ᱵᱩᱨᱩ᱾ ᱯᱩᱨᱟᱹ ᱛᱟᱵᱚᱱ ᱵᱩᱨᱩ᱾ ᱚᱱᱟ ᱵᱩᱨᱩ ᱵᱷᱤᱛᱤᱨ ᱨᱮ ᱢᱮᱱᱟᱜ ᱞᱮᱭᱟ ᱛᱟᱵᱚᱱ ᱟᱞᱮ ᱫᱚ᱾ ᱪᱚᱞᱚ, ᱪᱚᱞᱚ᱾ ᱟᱨ ᱛᱟᱵᱚᱱ ᱴᱟᱴᱠᱟ ᱜᱤᱧ ᱥᱮᱴᱮᱨ ᱟᱠᱟᱱᱟ ᱨᱟᱭᱨᱚᱝᱯᱩᱨ ᱵᱟᱡᱟᱨ, ᱟᱨᱦᱚᱸ ᱤᱧ ᱫᱚ ᱴᱟᱴᱠᱟ ᱜᱤᱧ ᱦᱤᱡᱩᱜᱼᱟ ᱛᱟᱵᱚᱱ᱾ ᱟᱨ ᱧᱮᱞ ᱫᱟᱲᱮᱭᱟᱹᱧ ᱠᱟᱱᱟ ᱯᱮ ᱛᱟᱵᱚᱱ, ᱵᱟᱜᱟᱱ ᱨᱮ, ᱵᱟᱹᱵᱩ ᱛᱟᱹᱠᱤᱱᱟᱜ ᱵᱟᱜᱟᱱ ᱨᱤᱧ ᱵᱚᱞᱚ ᱟᱠᱟᱱᱟ᱾ ᱟᱨ ᱯᱩᱨᱟᱹ ᱛᱟᱵᱚᱱ ᱵᱤᱞᱟᱹᱛᱤ ᱵᱤᱞᱤᱜ ᱠᱟᱱᱟ, ᱢᱟᱱᱮ ᱟᱭᱴᱮᱢ ᱜᱮ ᱧᱮᱞᱚᱜ ᱠᱟᱱᱟ ᱯᱩᱨᱟᱹ ᱡᱳᱨᱥᱳᱨ᱾ ᱛᱚ ᱧᱮᱞ ᱧᱚᱜᱟᱵᱚᱱ ᱚᱱᱟᱜᱮ᱾ ᱤᱧ ᱯᱟᱠᱷᱟᱯᱟᱠᱷᱤ ᱛᱟᱵᱚᱱ ᱱᱟᱜ ᱫᱟᱨᱮ ᱟᱠᱟᱱᱟ, ᱤᱧ ᱤᱱᱟᱹᱜ ᱩᱥᱩᱞ ᱜᱟᱱ ᱦᱟᱸᱜ, ᱟᱨ ᱱᱚᱜᱼᱚ ᱱᱚᱣᱟ ᱠᱚᱨᱮ ᱯᱩᱨᱟᱹ ᱵᱤᱞᱤᱜ ᱠᱟᱱᱟ, ᱱᱚᱜᱼᱚ ᱱᱚᱣᱟ ᱠᱚᱨᱮ ᱛᱟᱵᱚᱱ᱾ ᱟᱨ ᱱᱟᱛᱮ ᱨᱮ ᱛᱟᱵᱚᱱ ᱟᱭᱴᱮᱢ ᱫᱚ ᱧᱮᱞᱚᱜ ᱠᱟᱱᱟ ᱟᱨᱦᱚᱸ᱾ ᱵᱤᱞᱟᱹᱛᱤ ᱛᱟᱵᱚᱱ ᱧᱮᱞ ᱯᱮ ᱪᱮᱫ ᱞᱮᱠᱟ ᱵᱤᱞᱤ ᱠᱟᱱᱟ, ᱡᱚ ᱦᱚᱸ ᱚᱱᱠᱟ ᱜᱮ ᱛᱟᱵᱚᱱ ᱡᱚ ᱠᱟᱱᱟ, ᱱᱚᱜᱼᱚᱭ ᱧᱮᱞ ᱯᱮ᱾ ᱟᱭᱴᱮᱢ ᱢᱟᱱᱮ ᱯᱩᱨᱟᱹ ᱟᱭᱴᱮᱢ ᱛᱟᱵᱚᱱ᱾ ᱱᱤᱛᱚᱜ ᱫᱚ ᱛᱟᱵᱚᱱ ᱵᱮᱸᱜᱟᱲ ᱡᱚ ᱪᱟᱹᱞᱩ ᱟᱠᱟᱱ ᱜᱮᱭᱟ, ᱤᱱᱟᱹ ᱩᱛᱩ ᱵᱟᱠᱷᱨᱟ ᱫᱚ ᱱᱟᱜ ᱚᱰᱚᱠᱚᱜ ᱠᱟᱱ ᱜᱮᱭᱟ᱾ ᱱᱚᱜᱼᱚᱭ ᱱᱚᱣᱟ ᱦᱚᱸ ᱦᱚᱲ ᱯᱟᱨᱚᱢ ᱞᱮᱠᱟ ᱫᱟᱨᱮ ᱟᱠᱟᱱᱟ ᱛᱟᱵᱚᱱ᱾ ᱟᱨ ᱦᱚᱸ, ᱦᱚᱨᱚᱜ ᱢᱮ, ᱦᱚᱨᱚᱜ ᱢᱮ᱾ ᱟᱨ ᱪᱟᱞᱟᱣ ᱧᱚᱜᱚᱜ ᱠᱟᱱᱟᱞᱮ ᱛᱟᱵᱚᱱ ᱱᱟᱹᱭᱦᱟᱹᱨ ᱫᱤᱥᱚᱢ ᱢᱤᱫ ᱱᱚᱰᱮᱠ, ᱢᱤᱫ ᱵᱮᱲᱟ ᱵᱟᱪᱮ ᱵᱟ? ᱚᱠᱟ ᱛᱮᱵᱚ ᱪᱟᱞᱟᱜ ᱠᱟᱱᱟ? ᱢᱟᱢᱚ ᱚᱲᱟᱜ᱾ ᱟᱨ ᱚᱸᱰᱮᱱᱟᱜ ᱵᱟᱨᱛᱷᱰᱮ ᱠᱚ ᱢᱟᱱᱟᱣᱮᱫᱼᱟ ᱛᱟᱵᱚᱱ, ᱢᱟᱱᱮ ᱡᱟᱱᱟᱢ ᱢᱟᱦᱟ ᱠᱚ ᱢᱟᱱᱟᱣᱮᱫᱼᱟ᱾ ᱛᱚ ᱢᱟᱲᱟᱝ ᱦᱚᱸᱞᱮ ᱪᱟᱞᱟᱣ ᱯᱟᱹᱨᱠᱟᱹᱣ ᱠᱟᱱᱟ ᱛᱟᱵᱚᱱ, ᱵᱟᱞᱮ ᱪᱟᱞᱟᱜ ᱛᱮᱦᱚᱸ ᱠᱚ ᱟᱹᱲᱤᱥᱚᱜᱼᱟ᱾ ᱚᱱᱟ ᱛᱮᱜᱮ ᱱᱟᱜ ᱞᱮ ᱟᱹᱭᱩᱵ ᱟᱹᱭᱩᱵ ᱵᱮᱲᱟ ᱨᱮᱦᱚᱸ ᱪᱟᱞᱟᱣ ᱠᱟᱛᱮᱫ ᱦᱮᱡ ᱦᱩᱭᱩᱜᱼᱟ, ᱟᱨ ᱵᱟᱠᱷᱟᱱ ᱫᱚ ᱵᱟᱥᱟ ᱦᱩᱭᱩᱜᱼᱟ᱾ ᱪᱮᱫ ᱠᱚ ᱢᱮᱱᱮᱫᱼᱟ ᱱᱟᱜ, ᱟᱨᱦᱚᱸ ᱜᱟᱯᱟ ᱛᱟᱵᱚᱱ ᱥᱠᱩᱞ᱾ ᱟᱵᱚ ᱛᱟᱨᱟᱬᱤ ᱢᱮᱰᱤᱥᱤᱱ ᱥᱴᱳᱨ ᱥᱟᱢᱱᱟ ᱠᱨᱤᱥᱱᱟ ᱯᱟᱛᱷᱳᱞᱚᱡᱤ ᱨᱮ ᱢᱮᱱᱟᱜ ᱞᱮᱭᱟ᱾ ᱟᱨ ᱱᱚᱰᱮ ᱛᱟᱵᱚ ᱵᱟᱹᱵᱩᱣᱟᱜ ᱵᱞᱟᱰ ᱜᱨᱩᱯ ᱱᱟᱜ ᱞᱮ ᱪᱮᱠ ᱦᱚᱪᱚᱭᱮᱫᱼᱟ, ᱢᱟᱱᱮ ᱵᱞᱟᱰ ᱜᱨᱩᱯ ᱞᱮ ᱚᱰᱚᱠ ᱦᱚᱪᱚᱭᱮᱫᱼᱟ ᱱᱟᱜ, ᱫᱚᱨᱠᱟᱨ ᱧᱚᱜᱚᱜ ᱠᱟᱱᱟ᱾ ᱚᱱᱟᱛᱮ ᱱᱟᱜ ᱜᱷᱟᱣ ᱠᱮᱫᱮᱭᱟ ᱠᱚ᱾ ᱤᱧ ᱫᱚ ᱛᱟᱵᱚ ᱵᱟᱹᱧ ᱠᱚᱭᱚᱜ ᱞᱮᱫᱮᱭᱟ, ᱫᱟᱭᱟ ᱜᱤᱧ ᱵᱩᱡᱷᱟᱹᱣ ᱠᱮᱫᱼᱟ, ᱵᱩᱡᱷᱟᱹᱣ ᱪᱷᱩᱡ ᱠᱮᱫᱮᱭᱟ ᱠᱚ᱾ ᱟᱨ ᱱᱚᱜᱼᱚᱭ ᱱᱟᱦᱟᱜ ᱠᱨᱤᱥᱱᱟ ᱯᱟᱛᱷᱳᱞᱚᱡᱤ, ᱱᱚᱰᱮ ᱜᱮ ᱟᱞᱮ ᱫᱚ ᱛᱟᱵᱚ ᱯᱨᱟᱭ ᱱᱚᱰᱮ ᱠᱷᱚᱱ ᱜᱮ ᱰᱷᱮᱨ ᱞᱮ ᱪᱮᱠ ᱯᱷᱮᱠ ᱵᱟᱲᱟ ᱦᱚᱪᱚᱜᱼᱟ᱾ ᱫᱮᱠᱷ, ᱚᱠᱟᱨᱮ ᱵᱟᱠᱚ ᱥᱩᱭ ᱠᱮᱫ? ᱯᱩᱨᱤ᱾ ᱚᱸᱰᱮ ᱠᱚ ᱥᱩᱭ ᱠᱮᱫᱮᱭᱟ ᱯᱳᱭ᱾ ᱪᱮᱫ ᱜᱨᱩᱯᱚᱜᱼᱟ ᱱᱟᱦᱟᱜ ᱦᱟᱯᱮ? ᱟᱢᱟᱜ ᱪᱮᱫ ᱜᱨᱩᱯ ᱜᱚ, ᱵᱞᱟᱰ ᱜᱨᱩᱯ? ᱵᱤ᱾ ᱟᱨ ᱤᱧᱟᱹᱜ ᱦᱚᱸ ᱵᱤ ᱛᱟᱵᱚ, ᱟᱨ ᱵᱟᱹᱵᱩ ᱟᱡ ᱵᱟᱵᱟ ᱦᱚᱸ, ᱵᱟᱹᱵᱩ ᱟᱡ ᱵᱟᱵᱟ ᱦᱟᱜ ᱦᱚᱸ ᱱᱟᱦᱟᱜ ᱵᱤ᱾ ᱟᱫᱚ ᱵᱟᱹᱵᱩᱣᱟᱜ ᱱᱟᱦᱟᱜ ᱪᱮᱫ ᱚᱰᱚᱠᱚᱜ ᱠᱟᱱᱟ? ᱵᱤ᱾ ᱦᱮᱸ? ᱵᱤ ᱜᱮ? ᱯᱚᱡᱮᱴᱤᱵᱷ? ᱵᱟᱝ, ᱠᱷᱟᱹᱞᱤ ᱵᱤ᱾ ᱦᱮᱸ? ᱦᱳᱭ, ᱵᱤ ᱯᱚᱡᱮᱴᱤᱵᱷ ᱜᱮ᱾ ᱵᱤ ᱯᱚᱡᱮᱴᱤᱵᱷ, ᱵᱟᱹᱵᱩᱣᱟᱜ ᱦᱚᱸ ᱯᱚᱡᱮᱴᱤᱵᱷ, ᱤᱧᱟᱹᱜ ᱦᱚᱸ ᱯᱚᱡᱮᱴᱤᱵᱷ, ᱵᱤ ᱯᱚᱡᱮᱴᱤᱵᱷ, ᱵᱟᱹᱵᱩ ᱟᱡ ᱵᱟᱵᱟᱣᱟᱜ ᱦᱚᱸ, ᱟᱨ ᱯᱷᱟᱭᱱᱟᱞᱤ ᱵᱟᱹᱵᱩᱣᱟᱜ ᱦᱚᱸ ᱱᱟᱦᱟᱜ ᱵᱤ ᱯᱚᱡᱮᱴᱤᱵᱷ ᱵᱞᱟᱰ ᱜᱨᱩᱯ ᱛᱟᱵᱚ᱾ ᱦᱮᱸ, ᱟᱞᱮ ᱫᱚ ᱧᱟᱢᱟ ᱵᱟᱪᱷᱟᱣ᱾ ᱦᱳᱭ, ᱟᱞᱮ ᱫᱚ ᱥᱮᱭᱟᱨᱤᱝ ᱫᱟᱲᱮᱭᱟᱜᱼᱟ ᱞᱮ ᱱᱟᱦᱟᱜ ᱡᱚᱨᱩᱨᱤ ᱯᱚᱨᱤᱥᱛᱷᱤᱛᱤ ᱨᱮ᱾ ᱛᱚ ᱚᱱᱟ ᱥᱚᱢᱚᱭ ᱠᱚᱫᱚ ᱟᱞᱚ ᱥᱮᱴᱮᱨᱚᱜ ᱢᱟ, ᱪᱟᱸᱫᱚ ᱵᱚᱸᱜᱟ ᱴᱷᱮᱱ ᱱᱤᱱᱟᱹᱜ ᱜᱮ ᱱᱮᱦᱚᱨ᱾ ᱟᱨ ᱟᱨᱦᱚᱸ ᱵᱟᱹᱵᱩ ᱱᱟᱦᱟᱜ ᱞᱮ ᱯᱷᱳᱴᱳ ᱦᱚᱪᱚᱭᱟᱞᱤᱧ, ᱯᱷᱳᱴᱳ ᱠᱚ ᱫᱚᱨᱠᱟᱨᱚᱜ ᱠᱟᱱᱟ᱾ ᱟᱨ ᱪᱮᱫ ᱵᱟᱠᱷᱨᱟ ᱱᱟᱦᱟᱜ ᱫᱚᱨᱠᱟᱨᱚᱜ ᱠᱟᱱᱟ, ᱚᱱᱟ ᱫᱚ ᱱᱟᱦᱟᱜ ᱵᱷᱤᱰᱤᱭᱳ ᱠᱚᱨᱮ ᱱᱟᱦᱟᱜ ᱤᱧ ᱵᱟᱰᱟᱭ ᱦᱚᱪᱚ ᱯᱮ ᱜᱮᱭᱟ᱾ ᱟᱨ ᱚᱱᱟ ᱠᱚ ᱪᱟᱵᱟ ᱵᱟᱲᱟ ᱠᱷᱟᱹᱛᱤᱨ ᱩᱛᱟᱹᱨ ᱱᱟᱦᱟᱜ ᱡᱟᱱᱟᱢ ᱚᱲᱟᱜ ᱥᱮᱫ ᱛᱮᱞᱮ ᱪᱟᱞᱟᱜᱼᱟ᱾ ᱡᱟᱦᱟᱸ ᱛᱤᱱᱟᱹᱜ ᱧᱤᱫᱟᱹᱭᱮᱱ ᱜᱮᱭᱟ, ᱪᱮ ᱜᱚ? ᱤᱧ ᱢᱮᱱᱮᱫ ᱤᱧ ᱛᱟᱵᱚ ᱛᱤᱱᱟᱹᱜ ᱮ ᱨᱟᱜᱟ ᱯᱟᱪᱷᱮ, ᱡᱟᱹᱥᱛᱤ ᱫᱚ ᱵᱟᱭ ᱨᱟᱜ ᱞᱮᱜᱼᱟ᱾ ᱟᱨ ᱵᱟᱹᱵᱩ ᱫᱚ ᱯᱟᱹᱪᱷᱞᱟᱹ ᱨᱮᱜᱮ ᱫᱩᱲᱩᱵ ᱥᱟᱱᱟᱭᱟ, ᱟᱹᱞᱤᱧ ᱥᱟᱜ ᱫᱚ ᱵᱟᱝ᱾ ᱟᱨ ᱦᱟᱱᱮ ᱛᱟᱵᱚ ᱛᱟᱨᱤᱬᱤ ᱢᱮᱰᱤᱠᱮᱞ ᱥᱴᱳᱨ᱾ ᱟᱨ ᱱᱚᱣᱟ ᱢᱮᱰᱤᱥᱤᱱ ᱥᱴᱳᱨ ᱨᱮᱫᱚ ᱛᱟᱵᱚ ᱢᱟᱱᱮ ᱡᱚᱛᱚ ᱯᱨᱚᱠᱟᱨ ᱨᱟᱱ ᱧᱟᱢᱚᱜᱼᱟ᱾ ᱢᱟᱱᱮ ᱡᱟᱦᱟᱸ ᱛᱤᱱᱟᱹᱜ ᱢᱟᱨᱟᱝ ᱰᱚᱠᱴᱚᱨ ᱮ ᱚᱞ ᱨᱮᱦᱚᱸ ᱱᱚᱣᱟ ᱢᱮᱰᱤᱥᱤᱱ ᱥᱴᱳᱨ ᱨᱮ ᱚᱱᱟ ᱢᱮᱰᱤᱥᱤᱱ ᱧᱟᱢᱚᱜ ᱜᱮᱭᱟ᱾ ᱚᱱᱟ ᱞᱟᱹᱜᱤᱫ ᱛᱟᱵᱚ ᱟᱹᱰᱤ ᱥᱟᱺᱜᱤᱧ ᱥᱟᱺᱜᱤᱧ ᱠᱷᱚᱱ ᱰᱚᱠᱴᱚᱨ ᱱᱚᱰᱮ ᱠᱚ ᱦᱤᱡᱩᱜ ᱠᱟᱱᱟ, ᱟᱹᱰᱤ ᱵᱮᱥ ᱵᱮᱥ ᱰᱚᱠᱴᱚᱨ ᱠᱚ ᱦᱤᱡᱩᱜ ᱠᱟᱱᱟ᱾ ᱟᱨ ᱛᱮᱦᱮᱧ ᱢᱟ ᱱᱟᱦᱟᱜ ᱵᱟᱹᱞᱤᱧ ᱞᱟᱹᱭ ᱫᱟᱲᱮᱭᱟᱯᱮ ᱠᱟᱱᱟ, ᱚᱱᱛᱮ ᱵᱟᱹᱞᱤᱧ ᱪᱟᱞᱟᱜ ᱠᱟᱱᱟ ᱱᱟᱦᱟᱜ᱾ ᱛᱚ ᱟᱨ ᱢᱤᱫ ᱫᱤᱱ ᱱᱟᱦᱟᱜ ᱥᱚᱢᱚᱭ ᱧᱟᱢ ᱠᱟᱛᱮ ᱚᱠᱟ ᱦᱤᱞᱳᱜ ᱚᱠᱚᱭ ᱰᱚᱠᱴᱚᱨ ᱮ ᱫᱩᱲᱩᱵ ᱠᱟᱱᱟ ᱵᱟᱰᱟᱭ ᱦᱚᱪᱚ ᱯᱮᱭᱟᱞᱤᱧ ᱱᱟᱦᱟᱜ᱾ ᱥᱴᱩᱰᱤᱭᱳ ᱱᱟᱦᱟᱜ ᱞᱤᱧ ᱦᱮᱡ ᱮᱱᱟ᱾ ᱵᱟᱹᱵᱩ ᱟᱡ ᱵᱟᱵᱟ ᱫᱚ ᱱᱟᱦᱟᱜ ᱵᱟᱭ ᱟᱬᱜᱚ ᱞᱮᱱᱟ ᱜᱟᱹᱰᱤ ᱠᱷᱚᱱ ᱛᱟᱵᱚ᱾ ᱟᱡ ᱫᱚ ᱵᱟᱭ ᱦᱮᱡ ᱟᱠᱟᱱᱟ ᱱᱟᱦᱟᱜ, ᱟᱹᱞᱤᱧ ᱜᱮ ᱵᱟᱹᱵᱩ ᱥᱟᱶ᱾ ᱟᱨ ᱵᱟᱹᱵᱩ ᱱᱟᱦᱟᱜ ᱯᱟᱥᱯᱳᱨᱴ ᱥᱟᱭᱤᱡᱽ ᱵᱚ ᱯᱷᱳᱴᱳ ᱧᱚᱜ ᱦᱚᱪᱚᱭᱟ ᱚᱱᱟ ᱠᱷᱩᱥᱤ ᱥᱴᱩᱰᱤᱭᱳ ᱨᱮ ᱛᱟᱵᱚ, ᱨᱟᱭᱨᱚᱝᱯᱩᱨ ᱠᱷᱩᱥᱤ ᱥᱴᱩᱰᱤᱭᱳ᱾ ᱦᱮᱸ, ᱱᱤᱛ ᱨᱮ ᱵᱟᱹᱵᱩ᱾ ᱚᱸᱰᱮ ᱱᱟᱜ ᱠᱚ ᱯᱷᱳᱴᱳᱭᱟ, ᱚᱸᱰᱮ ᱱᱟᱜ ᱠᱚ ᱫᱩᱲᱩᱵ ᱦᱚᱪᱚ ᱢᱮᱭᱟ ᱵᱟ᱾ ᱮ, ᱚᱸᱰᱮ ᱫᱩᱲᱩᱵ ᱢᱮᱥᱮ ᱫᱩ᱾ ᱫᱩ᱾ ᱚᱸᱰᱮ ᱫᱩᱲᱩᱵ ᱠᱟᱛᱮ ᱱᱟᱜ ᱯᱷᱳᱴᱳ ᱢᱮᱭᱟ᱾ ᱯᱷᱳᱴᱳ ᱢᱮᱭᱟ ᱠᱚ ᱛᱟᱞᱟᱝ᱾ ᱦᱳᱭ ᱵᱟ᱾ ᱦᱮᱸ, ᱪᱮᱞᱮ? ᱞᱮ ᱦᱮᱡ ᱟᱠᱟᱱᱟ ᱛᱟᱵᱚ ᱠᱚᱪᱨᱤ ᱢᱟᱨᱠᱮᱴ᱾ ᱟᱨ ᱱᱚᱰᱮ ᱰᱮᱞᱤ ᱱᱟᱜ ᱫᱚᱠᱟᱱ᱾ ᱵᱟᱨᱛᱷᱰᱮ ᱜᱟᱨᱞ ᱞᱟᱹᱜᱤᱫ ᱱᱟᱜ ᱰᱨᱮᱥ ᱞᱮ ᱦᱟᱛᱟᱣ ᱧᱚᱜᱮᱜᱼᱟ᱾ ᱛᱚ ᱱᱚᱰᱮ ᱫᱚ ᱟᱞᱮ ᱫᱚ ᱰᱮᱞᱤ ᱜᱮᱞᱮ ᱦᱤᱡᱩᱜᱼᱟ, ᱡᱟᱦᱟᱸ ᱫᱚᱠᱟᱱ ᱟᱞᱮ ᱰᱮᱞᱤ ᱞᱮ ᱪᱟᱞᱟᱜᱼᱟ, ᱚᱸᱰᱮ ᱫᱚ ᱰᱮᱞᱤ ᱜᱮᱞᱮ ᱪᱟᱞᱟᱜᱼᱟ᱾ ᱟᱨ ᱰᱮᱞᱤ ᱢᱤᱫᱴᱟᱝ ᱫᱚᱠᱟᱱᱮᱢ ᱪᱟᱞᱟᱜ ᱠᱷᱟᱱ ᱛᱟᱵᱚ ᱚᱥᱩᱵᱤᱫᱷᱟ ᱥᱩᱵᱤᱫᱷᱟ ᱨᱮ ᱩᱫᱷᱟᱹᱨ ᱠᱚᱛᱮ ᱧᱟᱢᱚᱜᱼᱟ, ᱚᱱᱟᱛᱮ ᱟᱞᱮ ᱫᱚ ᱢᱤᱫᱴᱟᱝ ᱫᱚᱠᱟᱱ ᱜᱮ ᱱᱟᱦᱟᱜ ᱞᱮ ᱯᱚᱥᱲᱟ ᱟᱠᱟᱜᱼᱟ᱾ ᱯᱚᱥᱲᱟ ᱟᱠᱟᱜᱼᱟ᱾ ᱟᱨ ᱢᱟᱨᱟᱝ ᱵᱚᱭᱦᱟ ᱢᱮᱱᱟᱭᱟ ᱛᱟᱵᱚ, ᱟᱨ ᱦᱩᱰᱤᱧ ᱵᱚᱭᱦᱟ ᱵᱟᱹᱪᱩᱜ ᱮᱭᱟ᱾ ᱟᱫᱚ ᱱᱩᱭ ᱱᱟᱦᱟᱜ ᱪᱮᱫ ᱞᱮᱠᱟ ᱨᱮᱴ ᱠᱚᱭ ᱞᱟᱜᱟᱣ ᱟᱞᱮ ᱠᱟᱱᱟ, ᱵᱟᱝᱠᱷᱟᱱ ᱱᱟᱦᱟᱜ ᱨᱤᱡᱮᱠᱴ ᱠᱟᱭᱟᱞᱮ ᱱᱩᱭ ᱫᱚ᱾ ᱱᱩᱭ ᱞᱮ ᱧᱮᱞ ᱟᱠᱟᱫᱮ ᱠᱷᱟᱱ ᱫᱚᱠᱟᱱ ᱵᱟᱞᱮ ᱦᱤᱡᱩᱜᱼᱟ᱾ ᱱᱚᱛᱮ ᱨᱮᱯᱮ ᱧᱮᱞ ᱫᱟᱲᱮᱭᱟᱜ ᱠᱟᱱᱟ, ᱟᱵᱚ ᱮ ᱛᱟᱵᱚᱱ ᱯᱩᱨᱟᱹᱭ ᱪᱷᱩᱴᱟᱹᱣ ᱠᱟᱱᱟ ᱜᱳᱞᱜᱟᱯᱯᱟ ᱡᱚᱢ᱾ ᱟᱨ ᱟᱹᱞᱤᱧ ᱫᱚ ᱱᱟᱜ ᱛᱟᱵᱚᱱ ᱯᱟᱯᱲᱤ, ᱟᱹᱞᱤᱧ ᱵᱟᱠᱷᱨᱟ ᱫᱚ᱾ ᱟᱨ ᱪᱮᱫ ᱞᱮᱠᱟᱱᱟᱜ ᱵᱩᱡᱷᱟᱹᱜ ᱠᱟᱱᱟ ᱩᱱᱤᱭᱟᱜ ᱫᱚᱠᱟᱱ ᱨᱮ ᱡᱚᱢ ᱜᱮᱞᱮ, ᱪᱮᱫ ᱞᱮᱠᱟ ᱵᱩᱡᱷᱟᱹᱜ ᱠᱟᱱᱟ? ᱦᱟᱲᱦᱟᱫ ᱜᱮ? ᱟᱨ, ᱦᱮᱸ? ᱱᱚᱰᱮ ᱢᱟᱨᱠᱮᱴ ᱛᱟᱵᱚᱱ ᱞᱮ ᱦᱮᱡ ᱟᱠᱟᱱᱟ᱾ ᱟᱨ ᱵᱟᱹᱵᱩᱣᱟᱜ ᱫᱚ, ᱟᱢᱟᱜ ᱜᱤᱞᱟᱹᱥ ᱫᱚ ᱪᱟᱹᱞᱩ ᱟᱠᱟᱱᱟ ᱢᱟᱱᱮ᱾ Happy birthday to you. Happy birthday to you. Happy birthday to you, mama. ᱮ ᱵᱟᱹᱵᱩ, ᱦᱟᱯᱮ, ᱦᱟᱯᱮ, ᱱᱚᱛᱮ ᱦᱤᱡᱩᱜ ᱢᱮ, ᱱᱚᱛᱮ ᱦᱤᱡᱩᱜ ᱢᱮ, ᱱᱚᱛᱮ, ᱱᱚᱛᱮ, ᱱᱚᱛᱮ᱾ ᱟᱨ ᱱᱚᱛᱮ ᱛᱤᱸᱜᱩ ᱫᱟᱲᱮᱭᱟᱜ ᱢᱮ, ᱦᱳᱭ, ᱱᱚᱛᱮ, ᱱᱚᱛᱮ᱾ ଭଲ କରି ନାଇଁ ଜଣା ପଡୁଛି। ᱪᱮᱫ ᱞᱮ ᱢᱟᱨᱟᱭᱚ? ᱟᱯᱮ ᱟᱨ ᱢᱟᱨᱟᱜ ᱡᱚᱢ ᱠᱟᱱᱟ ᱯᱩᱨᱟᱹ᱾ ᱱᱚᱣᱟ ᱤᱭᱟᱹ ᱠᱚ ᱚᱱᱟ ᱮᱢ ᱟᱠᱟᱫ ᱫᱮᱭᱟ ᱠᱚ ᱵᱟᱨᱦᱮ ᱨᱮᱱᱟᱜ ᱞᱮᱴᱚ᱾ ᱦᱮᱸ᱾ ᱚᱱᱟ ᱴᱩᱠᱩᱡ ᱨᱮ ᱞᱮᱴᱚ ᱟᱠᱟᱫ ᱯᱟᱞᱮ᱾ ᱟᱨ ᱛᱟᱝ ᱦᱟᱺᱰᱤ ᱠᱚᱫᱚ ᱵᱟᱝ? ᱛᱟᱝ ᱦᱟᱺᱰᱤ ᱠᱚ ᱮᱢ ᱟᱠᱟᱫᱼᱟ ᱜᱚ᱾ ᱮᱢ ᱫᱚ ᱱᱚᱜᱼᱚᱭ, ᱟᱫᱚ ᱵᱮᱥ ᱢᱟ ᱫᱩᱲᱩᱵ ᱮᱱ ᱫᱚ᱾ ᱚ᱾ ᱮᱢ ᱟᱠᱟᱫᱼᱟ ᱠᱚ, ᱮᱢ ᱠᱚᱫᱚ ᱠᱚ ᱮᱢ ᱟᱠᱟᱫ ᱜᱮᱭᱟ᱾ ᱚᱲᱟᱜ ᱛᱮᱞᱮ ᱦᱟᱹᱵᱤᱡ ᱮᱱᱟ᱾ ᱟᱨ ᱥᱮᱴᱮᱨ ᱮᱱᱟ ᱞᱮ ᱛᱟᱵᱚᱱ ᱨᱟᱭᱨᱚᱝᱯᱩᱨ ᱵᱟᱹᱵᱩ ᱛᱟᱹᱠᱤᱱᱟᱜ ᱚᱲᱟᱜ᱾ ᱟᱨ ᱦᱮᱡ ᱠᱟᱛᱮ ᱢᱟ ᱥᱟᱸᱜᱮ ᱥᱟᱢᱟᱱ ᱵᱟᱞᱮ ᱫᱟᱠᱟ ᱫᱟᱲᱮᱭᱟᱜ ᱠᱟᱱᱟ, ᱚᱱᱟᱛᱮ ᱱᱟᱥᱛᱟ ᱠᱟᱹᱡ ᱞᱮ ᱟᱹᱜᱩ ᱠᱟᱜᱼᱟ, ᱪᱮᱫ ᱠᱚᱞᱮ ᱟᱹᱜᱩ ᱠᱟᱜᱼᱟ ᱟᱨ ᱡᱚᱢ ᱧᱚᱜ ᱟᱵᱚᱱ, ᱦᱳᱭ ᱪᱮ ᱵᱟᱝ? ᱪᱮᱫ ᱮᱢ ᱨᱟᱹᱜᱤ ᱠᱟᱱᱟ ᱯᱟᱪᱮ? ᱦᱮᱸ? ᱪᱮᱫ? ᱪᱮᱫ? ᱦᱮᱸ? ᱦᱤᱨᱳ ᱫᱚ ᱛᱟᱠᱚ ᱛᱩᱫ ᱠᱮᱫᱟ᱾ ᱦᱤᱨᱳ ᱫᱚ ᱛᱟᱠᱚ ᱛᱩᱫ ᱠᱮᱫᱟ, ᱚᱱᱟᱛᱮ ᱨᱟᱹᱜᱤ ᱠᱟᱱᱟ᱾ ᱟᱨᱚ ᱪᱮᱫ ᱠᱚ ᱫᱮᱠᱷᱟᱭᱟ? ᱥᱟᱢᱟᱱ᱾ ᱥᱟᱢᱟᱱ ᱠᱚ? ᱢᱟᱥᱮ ᱪᱮᱫ ᱥᱟᱢᱟᱱ ᱠᱚ? ᱟᱡᱟᱜ ᱥᱟᱢᱟᱱ ᱛᱟᱵᱚ᱾ ᱡᱚᱢ ᱪᱮ? ᱴᱷᱤᱠ ᱜᱮᱭᱟ᱾ ᱞᱮ ᱵᱮᱵᱚᱥᱛᱷᱟᱭᱮᱫᱼᱟ ᱜᱤᱱᱟᱹ ᱨᱮ᱾ ᱪᱮᱫ ᱠᱚ ᱠᱟᱱᱟ? ᱨᱟᱥᱮ᱾ ᱟᱨ ᱱᱚᱰᱮ ᱛᱟᱵᱚᱱ ᱟᱭᱴᱮᱢ ᱢᱮᱱᱟᱜᱼᱟ᱾ ᱤᱴᱤᱞᱤ, ᱴᱤᱞᱤ, ᱴᱤᱞᱤ, ᱤᱴᱤᱞᱤ᱾ ᱟᱨ ᱯᱟᱹᱪᱷᱞᱟᱹ ᱧᱚᱜ ᱢᱮ ᱵᱟᱝ? ᱚᱱᱮ ᱵᱚᱨᱟ᱾ ᱵᱚᱨᱟ᱾ ᱱᱚᱣᱟ ᱜᱮᱵᱚᱱ ᱱᱟᱥᱛᱟ ᱦᱟᱛᱟᱲᱚᱜᱼᱟ᱾